ᱫᱩᱠ ᱱᱟᱪᱟᱨ ᱦᱚᱲ ᱜᱚᱲᱚ ᱨᱮ ᱚᱰᱚᱠ ᱟᱠᱟᱱ ᱞᱚᱞᱤᱛᱟ ᱢᱩᱨᱢᱩ᱾ ᱟᱵᱚ ᱵᱚ ᱱᱤᱭᱩᱡᱽ ᱞᱮᱜᱼᱟ, ᱵᱟᱨᱭᱟ ᱫᱟᱨᱮ ᱵᱩᱴᱟᱹ ᱨᱮ ᱦᱟᱲᱟᱢ ᱵᱩᱰᱷᱤ᱾ ᱚᱸᱰᱮ ᱦᱚᱸ ᱞᱚᱞᱤᱛᱟ ᱢᱩᱨᱢᱩ ᱜᱚᱲᱚ ᱨᱮ ᱧᱮᱞ ᱧᱟᱢ ᱞᱮᱱᱟᱭ᱾ ᱤᱱᱟᱹ ᱛᱟᱭᱚᱢ ᱟᱵᱚ ᱵᱚ ᱱᱤᱭᱩᱡᱽ ᱞᱮᱜᱼᱟ ᱯᱩᱱᱭᱟᱹ ᱴᱩᱣᱟᱹᱨ ᱜᱤᱫᱟᱹᱨᱟᱜ ᱠᱟᱛᱷᱟ᱾ ᱚᱸᱰᱮ ᱦᱚᱸ ᱞᱚᱞᱤᱛᱟ ᱢᱩᱨᱢᱩ ᱥᱮᱴᱮᱨ ᱞᱮᱱᱟ ᱩᱱᱠᱩ ᱯᱩᱱᱭᱟᱹ ᱴᱩᱣᱟᱹᱨ ᱜᱤᱫᱟᱹᱨ ᱜᱚᱲᱚ ᱨᱮ᱾ ᱱᱚᱝᱠᱟ ᱜᱮ ᱞᱚᱞᱤᱛᱟ ᱢᱩᱨᱢᱩ ᱟᱭᱢᱟ ᱡᱟᱭᱜᱟ ᱨᱮ ᱥᱳᱥᱟᱞ ᱢᱤᱰᱤᱭᱟ ᱨᱮ ᱧᱮᱞ ᱧᱟᱢᱚᱜ ᱠᱟᱱᱟᱭ ᱫᱚ ᱫᱩᱠ ᱱᱟᱪᱟᱨ ᱨᱮ ᱢᱮᱱᱟᱜ ᱟᱠᱟᱫ ᱠᱚ ᱦᱚᱲ ᱜᱚᱲᱚ ᱨᱮ ᱢᱮᱱᱟᱜ ᱟᱠᱟᱫᱮᱭᱟ᱾ ᱚᱱᱟ ᱥᱟᱶᱛᱮ 18ᱴᱤ ᱚᱱᱟᱛᱷ ᱜᱤᱫᱽᱨᱟᱹ ᱫᱚᱦᱚ ᱠᱟᱛᱮᱫ ᱢᱤᱫᱴᱟᱝ ᱦᱩᱰᱤᱧ ᱚᱱᱟᱛᱷ ᱟᱥᱨᱚᱢ ᱞᱮᱠᱟ ᱦᱚᱸᱠᱚ ᱠᱷᱩᱞᱟᱹ ᱟᱠᱟᱫᱼᱟ᱾ ᱫᱮᱞᱟᱵᱚᱱ ᱛᱮᱦᱮᱧᱟᱜ ᱱᱚᱣᱟ ᱵᱷᱤᱰᱤᱭᱳ ᱨᱮᱵᱚ ᱵᱟᱲᱟᱭᱟ ᱞᱚᱞᱤᱛᱟ ᱢᱩᱨᱢᱩᱭ ᱚᱠᱚᱭ ᱠᱟᱱᱟ ᱟᱨ ᱪᱮᱫ ᱮ ᱠᱟᱹᱢᱤ ᱠᱟᱱᱟ᱾ ᱡᱟᱦᱟᱸ ᱛᱤᱱ ᱨᱮᱢ ᱧᱮᱞᱮᱭᱟ, ᱢᱮᱫ ᱨᱮ ᱦᱮᱸᱫᱮ ᱪᱟᱥᱢᱟ, ᱛᱤ ᱨᱮ ᱦᱮᱸᱫᱮ ᱜᱷᱩᱲᱤ ᱟᱨ ᱡᱤᱱᱥ ᱦᱚᱨᱚᱜ ᱠᱟᱛᱮᱫ ᱱᱩᱭ ᱥᱴᱟᱭᱞᱤᱥ ᱠᱩᱲᱤ ᱦᱩᱭᱩᱜ ᱠᱟᱱᱟᱭ ᱢᱚᱭᱩᱨᱵᱷᱚᱸᱡᱽ ᱦᱚᱱᱚᱛ ᱨᱤᱱ ᱠᱩᱥᱢᱤ ᱵᱚᱱᱚᱛ ᱨᱤᱱ ᱟᱦᱟᱨᱵᱚᱸᱫᱷ ᱡᱚᱰᱟ ᱯᱩᱠᱷᱩᱨᱤ ᱟᱹᱛᱩ ᱨᱤᱱ ᱞᱚᱞᱤᱛᱟ ᱢᱩᱨᱢᱩ᱾ ᱡᱚᱦᱟᱨ ᱜᱮ, ᱤᱧ ᱜᱮ ᱞᱚᱞᱤᱛᱟ ᱢᱩᱨᱢᱩ᱾ ᱞᱚᱞᱤᱛᱟ ᱢᱩᱨᱢᱩᱣᱟᱜ ᱵᱟᱨᱤᱯᱚᱫᱟ ᱨᱮ ᱯᱟᱨᱞᱚᱨ ᱟᱨ ᱴᱮᱞᱚᱨ ᱢᱮᱱᱟᱜ ᱟᱠᱟᱫᱼᱟ᱾ ᱨᱮᱸᱜᱮᱡ ᱟᱹᱫᱤᱵᱟᱹᱥᱤ ᱠᱩᱲᱤ ᱜᱤᱫᱽᱨᱟᱹ ᱠᱚᱦᱚᱸ ᱡᱩᱫᱤ ᱴᱮᱞᱚᱨᱤᱝ ᱪᱮᱫᱚᱜ ᱞᱟᱹᱜᱤᱫ ᱠᱚ ᱦᱤᱡᱩᱜᱼᱟ, ᱢᱮᱱᱠᱷᱟᱱ ᱯᱷᱤᱨᱤ ᱛᱮᱦᱚᱸᱭ ᱪᱮᱫ ᱠᱚᱜᱮᱭᱟ᱾ ᱞᱚᱞᱤᱛᱟ ᱢᱩᱨᱢᱩ 14 ᱥᱟᱞ ᱦᱩᱭᱱᱟ ᱨᱮᱸᱜᱮᱡ ᱱᱟᱪᱟᱨ ᱴᱩᱣᱟᱹᱨ ᱜᱤᱫᱟᱹᱨ ᱠᱚ ᱜᱚᱲᱚ ᱨᱮ ᱢᱮᱱᱟᱜ ᱟᱠᱟᱫᱮᱭᱟ᱾ ᱡᱟᱦᱟᱸ ᱨᱮᱜᱮ ᱡᱩᱫᱤ ᱚᱥᱚᱦᱟᱭ ᱦᱚᱲ ᱠᱚ ᱧᱮᱞ ᱧᱟᱢ ᱠᱮᱫ ᱠᱚᱣᱟ, ᱮᱱᱠᱷᱟᱱ ᱡᱚᱢ ᱡᱤᱱᱤᱥ ᱟᱨ ᱮᱢᱟᱱ ᱛᱮᱢᱟᱱ ᱡᱤᱱᱤᱥ ᱠᱚ ᱮᱢ ᱠᱟᱛᱮ ᱦᱚᱸᱠᱚ ᱜᱚᱲᱚ ᱟᱠᱚ ᱜᱮᱭᱟ᱾ ᱡᱟᱦᱟᱸ ᱠᱤ ᱢᱟᱱᱮ ᱫᱩᱠ ᱥᱩᱠ ᱨᱮ ᱥᱟᱛᱷᱤ ᱵᱟᱠᱷᱨᱟ᱾ ᱛᱚ ᱦᱩᱭᱱᱟ ᱟᱹᱞᱤᱧ 14 ᱵᱚᱪᱷᱚᱨ ᱱᱚᱣᱟ ᱞᱟᱭᱤᱱ ᱨᱮᱞᱤᱧ ᱠᱟᱹᱢᱤ ᱠᱟᱱᱟ᱾ ᱡᱟᱦᱟᱸ ᱜᱮ ᱱᱟ ᱨᱮᱸᱜᱮᱡ ᱱᱟᱦᱟᱪᱟᱨ ᱦᱚᱲ ᱠᱚᱞᱤᱧ ᱜᱚᱯᱚᱲᱚ ᱟᱠᱚ ᱠᱟᱱᱟ, ᱜᱚᱲᱚ ᱟᱠᱚ ᱠᱟᱱᱟᱞᱤᱧ᱾ ᱛᱚ 3-4 ᱵᱚᱪᱷᱚᱨ ᱦᱩᱭᱱᱟ ᱱᱟᱦᱟᱜ ᱥᱟᱢᱱᱟ ᱛᱮᱫᱚ ᱞᱤᱧ ᱚᱰᱚᱠ ᱟᱠᱟᱱᱟ᱾ ᱛᱚ ᱛᱮᱦᱮᱧ ᱡᱚᱛᱚ ᱦᱚᱲ ᱴᱷᱮᱱ ᱦᱚᱧ ᱱᱮᱦᱚᱨᱚᱜᱼᱟ ᱟᱨ ᱤᱧ ᱦᱚᱧ ᱞᱟᱹᱭ ᱫᱚᱦᱚ ᱟᱯᱮ ᱠᱟᱱᱟ ᱡᱮ ᱡᱟᱦᱟᱸ ᱛᱤᱱᱟᱹᱜ ᱜᱮ ᱦᱚᱨ ᱠᱚᱨᱮ ᱡᱟᱦᱟᱸ ᱨᱮᱸᱜᱮᱡ ᱱᱟᱪᱟᱨ ᱢᱮᱱᱟᱜ ᱠᱚᱣᱟ, ᱡᱟᱦᱟᱸ ᱚᱱᱟᱛᱷ ᱟᱥᱨᱚᱢ ᱢᱮᱱᱟᱜᱼᱟ, ᱡᱟᱦᱟᱸ ᱟᱵᱚᱨᱤᱱ ᱟᱭᱳᱼᱵᱟᱵᱟ ᱠᱚ ᱵᱨᱩᱫᱽᱫᱷᱟ ᱟᱥᱨᱚᱢ ᱱᱟᱦᱟᱜ ᱡᱟᱦᱟᱸ ᱢᱮᱱᱟᱜᱼᱟ, ᱚᱱᱟ ᱠᱚᱨᱮ ᱢᱮᱱᱟᱜᱼᱟ, ᱚᱱᱟ ᱠᱚᱨᱮ ᱦᱚᱸ ᱡᱚᱛᱚ ᱟᱞᱮ ᱯᱟᱥᱴᱟ ᱥᱮᱫ ᱠᱷᱚᱱ ᱞᱮ ᱥᱟᱦᱟᱡᱽᱡᱚ ᱟᱠᱚ ᱠᱟᱱᱟ᱾ ᱟᱨ ᱡᱟᱦᱟᱸ ᱠᱚᱨᱮ ᱜᱮ ᱢᱟᱱᱮ ᱟᱭᱳ ᱵᱟᱵᱟ ᱠᱚ ᱛᱟᱠᱚ ᱵᱟᱹᱱᱩᱜ ᱠᱚᱣᱟ, ᱚᱱᱠᱟ ᱠᱤ ᱥᱟᱺᱜᱤᱧ ᱥᱟᱺᱜᱤᱧ ᱡᱟᱦᱟᱸ ᱠᱤ ᱢᱟᱱᱮ ᱵᱩᱨᱩ ᱵᱷᱤᱛᱨᱤ ᱠᱚᱦᱚᱸ ᱥᱮᱱ ᱠᱟᱛᱮᱱ ᱡᱚᱛᱚ ᱦᱚᱲ ᱞᱮ ᱜᱚᱲᱚ ᱟᱠᱚ ᱠᱟᱱᱟ᱾ ᱞᱚᱞᱤᱛᱟ ᱢᱩᱨᱢᱩ ᱟᱨ ᱟᱡ ᱨᱤᱱ ᱢᱮᱢᱵᱚᱨ ᱠᱚ ᱢᱮᱥᱟ ᱠᱟᱛᱮ ᱥᱩᱠᱷᱚ ᱫᱩᱠᱷᱚᱨᱚ ᱥᱟᱛᱷᱤ ᱢᱮᱱᱫᱚ ᱥᱩᱠ ᱫᱩᱠ ᱨᱤᱱ ᱜᱟᱛᱮ ᱢᱮᱱᱛᱮ ᱢᱤᱫᱴᱟᱝ ᱠᱚ ᱧᱩᱛᱩᱢ ᱟᱠᱟᱫ ᱟᱨ ᱚᱱᱟ ᱧᱩᱛᱩᱢ ᱟᱫᱷᱟᱨ ᱛᱮᱜᱮ ᱠᱚ ᱡᱩᱢᱤᱫ ᱠᱟᱛᱮ ᱢᱮᱱᱟᱜ ᱟᱠᱟᱫ ᱠᱚᱣᱟ, ᱡᱟᱦᱟᱸ ᱨᱮᱫᱚ 25 ᱡᱚᱱ ᱜᱟᱱ ᱢᱮᱢᱵᱚᱨ ᱢᱮᱱᱟᱜ ᱟᱠᱟᱫ ᱠᱚᱣᱟ᱾ ᱟᱠᱚ ᱜᱮᱠᱚ ᱠᱚᱞᱮᱠᱥᱚᱱᱟ ᱟᱨ ᱛᱤᱱᱟᱹᱜ ᱜᱟᱱ ᱰᱚᱱᱮᱥᱚᱱ ᱠᱚ ᱧᱟᱢᱟ, ᱚᱱᱟ ᱦᱚᱛᱮ ᱛᱮᱜᱮ ᱛᱤᱱ ᱨᱮᱫᱚᱢ ᱧᱮᱞ ᱠᱚᱣᱟ ᱚᱠᱟ ᱦᱟᱴ ᱨᱮ ᱥᱮᱱ ᱠᱟᱛᱮ ᱥᱤᱛᱩᱝ ᱨᱮᱠᱚ ᱫᱩᱲᱩᱵ ᱟᱠᱟᱱ ᱦᱟᱲᱟᱢ ᱵᱩᱰᱷᱤ ᱠᱚ ᱥᱚᱨᱵᱚᱛ ᱫᱟᱜ ᱠᱚ ᱟᱹᱧᱩ ᱠᱚᱣᱟ, ᱚᱠᱟ ᱦᱚᱨ ᱫᱷᱟᱨᱮ ᱨᱮ ᱚᱥᱚᱦᱟᱭ ᱦᱚᱲ ᱠᱚ ᱢᱮᱱᱟᱜ ᱟᱠᱟᱫ ᱠᱚᱣᱟ, ᱞᱩᱜᱽᱲᱤ ᱞᱟᱯᱚ ᱠᱚᱠᱚ ᱮᱢᱟ ᱠᱚᱣᱟ, ᱡᱚᱛᱟ ᱪᱚᱯᱚᱞ ᱠᱚ, ᱡᱚᱢᱟᱜ ᱠᱚᱠᱚ ᱮᱢ ᱦᱚᱴᱚ ᱟᱠᱚᱣᱟ᱾ ᱟᱨ ᱛᱤᱱ ᱛᱤᱱ ᱨᱮᱢ ᱧᱮᱞ ᱠᱚᱣᱟ, ᱡᱟᱦᱟᱸ ᱛᱤᱱ ᱨᱮ ᱠᱷᱚᱵᱚᱨ ᱠᱚ ᱧᱟᱢ ᱠᱮᱜᱼᱟ ᱫᱚ ᱱᱟᱰᱮ ᱵᱟᱨᱭᱟ ᱚᱥᱚᱦᱟᱭ ᱚᱵᱚᱥᱛᱟ ᱨᱮ ᱦᱚᱲ ᱠᱤᱱ ᱡᱤᱵᱚᱱ ᱡᱟᱯᱚᱱᱮᱜᱼᱟ, ᱚᱸᱰᱮ ᱦᱚᱸ ᱛᱤᱱ ᱨᱮ ᱥᱮᱴᱮᱨ ᱠᱟᱛᱮᱫ ᱜᱚᱲᱚ ᱠᱚ ᱮᱢ ᱦᱚᱴᱚᱣᱟᱭᱟ ᱟᱨ ᱩᱱᱤ ᱠᱚ ᱛᱷᱚᱭᱛᱷᱟᱱᱮᱭᱟ᱾ ᱟᱨᱦᱚᱸ ᱛᱤᱱ ᱨᱮᱫᱚᱢ ᱧᱮᱞ ᱠᱚᱣᱟ ᱚᱠᱟᱨᱮ ᱚᱱᱟᱛᱷ ᱜᱤᱫᱽᱨᱟᱹ ᱢᱮᱱᱟᱜ ᱟᱠᱟᱫ ᱠᱚᱣᱟ, ᱠᱷᱚᱵᱚᱨ ᱠᱚ ᱵᱟᱲᱟᱭ ᱠᱮᱫ ᱠᱷᱟᱱ ᱜᱮ ᱚᱸᱰᱮ ᱦᱚᱸ ᱥᱮᱴᱮᱨ ᱠᱟᱛᱮᱫ ᱜᱚᱲᱚ ᱨᱮᱠᱚ ᱛᱤᱸᱜᱩᱱᱟ᱾ ᱟᱨ ᱡᱩᱫᱤ ᱟᱠᱚᱨᱮᱱ ᱡᱟᱦᱟᱸᱭ ᱥᱟᱹᱜᱟᱹᱭ ᱥᱚᱢᱯᱚᱨᱠᱤᱭᱚ ᱦᱚᱲ ᱠᱚᱠᱚ ᱨᱮᱵᱮᱱᱟ, ᱮᱱᱠᱷᱟᱱ ᱟᱠᱚᱣᱟᱜ ᱚᱱᱟᱛᱷ ᱟᱥᱨᱚᱢ ᱛᱮᱦᱚᱸ ᱠᱚ ᱟᱹᱜᱩ ᱠᱚᱜᱮᱭᱟ᱾ ᱱᱚᱝᱠᱟᱱ ᱠᱟᱹᱢᱤ ᱠᱚ ᱢᱤᱫ ᱫᱤᱱ ᱵᱟᱨᱥᱤᱧᱮᱢ ᱠᱟᱹᱢᱤᱭᱟ, ᱩᱱᱟᱹᱜ ᱢᱟᱨᱟᱝ ᱠᱟᱹᱢᱤ ᱵᱟᱝ ᱠᱟᱱᱟ, ᱢᱮᱱᱠᱷᱟᱱ 14 ᱥᱟᱞ ᱱᱚᱣᱟ ᱠᱚᱱᱴᱤᱱᱤᱭᱩᱢ ᱠᱟᱹᱢᱤᱭᱟ, ᱱᱚᱣᱟ ᱫᱚ ᱠᱚᱢ ᱨᱮᱱᱟᱜ ᱠᱟᱛᱷᱟ ᱦᱚᱸ ᱵᱟᱝ ᱠᱟᱱᱟ᱾ ᱱᱚᱝᱠᱟ ᱜᱮ ᱡᱩᱫᱤ ᱡᱮᱛᱮ ᱦᱚᱲ ᱠᱤᱪᱷᱤ ᱠᱤᱪᱷᱤ ᱜᱚᱲᱚ ᱵᱚ ᱮᱢᱚᱜᱼᱟ ᱟᱨ ᱠᱟᱹᱢᱤ ᱨᱮᱦᱚᱸ ᱵᱚ ᱜᱚᱲᱚᱜᱼᱟ, ᱢᱮᱱᱠᱷᱟᱱ ᱛᱟᱭᱚᱢ ᱨᱮ ᱢᱮᱱᱟᱜ ᱟᱠᱟᱫ ᱥᱚᱢᱟᱡᱽ ᱟᱹᱰᱤ ᱢᱟᱲᱟᱝ ᱥᱮᱫ ᱵᱚ ᱤᱫᱤ ᱫᱟᱲᱮᱭᱟᱜᱼᱟ᱾ ᱛᱚ ᱟᱹᱞᱤᱧ ᱛᱮᱦᱮᱧ ᱟᱯᱮ ᱠᱚᱴᱷᱮᱱ ᱱᱤᱱᱟᱹᱜ ᱞᱤᱧ ᱱᱮᱦᱚᱨᱚᱜᱼᱟ ᱡᱮ ᱟᱹᱞᱤᱧ ᱥᱟᱶᱛᱮ ᱡᱚᱛᱚ ᱦᱚᱲ ᱟᱵᱚ ᱵᱚᱱ ᱛᱟᱲᱟᱢ ᱢᱟ ᱟᱨ ᱟᱵᱚ ᱡᱚᱛᱚ ᱦᱚᱲ ᱵᱚᱱ ᱜᱚᱯᱚᱲᱚᱜ ᱢᱟ᱾ ᱡᱟᱦᱟᱸ ᱛᱤᱱᱟᱹᱜ ᱡᱟᱦᱟᱸ ᱵᱚᱱ ᱢᱮᱱᱟ ᱟᱵᱚ ᱥᱟᱱᱛᱟᱲ ᱫᱚ ᱟᱹᱰᱤ ᱦᱚᱲ ᱫᱚ ᱵᱟᱠᱚ ᱜᱚᱲᱚ ᱟᱵᱚᱱᱟ, ᱛᱚ ᱟᱵᱚ ᱟᱵᱚ ᱜᱮᱵᱚᱱ ᱜᱚᱯᱚᱲᱚᱜᱼᱟ᱾ ᱛᱚ ᱚᱱᱠᱟ ᱜᱮ ᱡᱚᱛᱚ ᱦᱚᱲ ᱴᱷᱮᱱ ᱦᱩᱱᱟᱹᱝ ᱤᱧ ᱱᱮᱦᱚᱨᱚᱜᱼᱟ, ᱡᱚᱛᱚ ᱦᱚᱲ ᱡᱩᱫᱤ ᱠᱟᱹᱡ ᱠᱟᱹᱡ ᱦᱩᱱᱟᱹᱝ ᱵᱚᱱ ᱥᱟᱯᱳᱨᱴ ᱵᱚᱱ ᱮᱢᱟ, ᱱᱩᱠᱩ ᱜᱤᱫᱽᱨᱟᱹ ᱦᱚᱸ ᱱᱟᱯᱟᱭ ᱨᱮᱠᱚ ᱛᱟᱦᱮᱱᱟ᱾ ᱟᱨ ᱡᱩᱫᱤ ᱡᱟᱦᱟᱸ ᱵᱟᱵᱚᱱ ᱢᱮᱱᱟ ᱱᱩᱠᱩ ᱮᱢ ᱠᱷᱚᱱ ᱠᱟᱹᱴᱤᱡ ᱡᱩᱫᱤ ᱡᱟᱹᱥᱛᱤᱜ ᱠᱟᱱᱟ, ᱟᱨᱦᱚᱸ ᱱᱚᱝᱠᱟ ᱜᱮ ᱨᱮᱸᱜᱮᱡ ᱱᱟᱪᱟᱨ ᱡᱟᱦᱟᱸ ᱢᱮᱱᱟᱜ ᱠᱚᱣᱟ ᱩᱱᱠᱩ ᱦᱚᱸᱵᱚᱱ ᱜᱚᱲᱚ ᱫᱟᱲᱮᱭᱟᱠᱚᱣᱟ᱾ ᱛᱚ ᱱᱤᱛᱚᱝ ᱡᱮᱛᱮ ᱥᱩᱠᱫᱩᱠ ᱨᱤᱱ ᱡᱚᱴᱟᱣ ᱠᱚᱲᱟ ᱠᱩᱲᱤ ᱠᱚ ᱵᱟᱨᱤᱯᱚᱫᱟ ᱨᱮᱱᱟᱝ ᱜᱚᱥᱟᱞᱟ ᱨᱮ ᱢᱮᱱᱟᱜ 15 ᱱᱚᱢᱵᱚᱨ ᱣᱟᱨᱰ ᱨᱮ ᱢᱤᱫᱴᱟᱝ ᱚᱱᱟᱛᱷ ᱟᱥᱨᱚᱢ ᱞᱮᱠᱟ ᱠᱚ ᱪᱟᱹᱞᱩ ᱟᱠᱟᱫᱼᱟ, ᱡᱟᱦᱟᱸ ᱨᱮᱫᱚ 18ᱴᱤ ᱜᱤᱫᱟᱹᱨ ᱢᱮᱱᱟᱜ ᱟᱠᱟᱫ ᱠᱚᱣᱟ, ᱚᱱᱟ ᱦᱚᱸ ᱟᱹᱫᱤᱵᱟᱹᱥᱤ ᱦᱚᱨᱤᱡᱚᱱ ᱜᱤᱫᱟᱹᱨ ᱠᱚ ᱢᱮᱱᱟᱜ ᱟᱠᱟᱫ ᱠᱚᱣᱟ᱾ ᱱᱚᱣᱟ ᱡᱟᱦᱟᱸ ᱚᱲᱟᱜ ᱠᱚ ᱵᱮᱱᱟᱣ ᱟᱠᱟᱫᱼᱟ, ᱱᱚᱣᱟ ᱚᱲᱟᱜ ᱦᱚᱸ ᱛᱤᱱᱟᱹᱜ ᱜᱟᱱ ᱦᱚᱲᱟᱜ ᱰᱚᱱᱮᱥᱚᱱ ᱛᱮᱜᱮ ᱵᱮᱱᱟᱣ ᱟᱠᱟᱱᱟ᱾ ᱟᱨ ᱱᱩᱠᱩ ᱜᱤᱫᱟᱹᱨ ᱡᱟᱦᱟᱸ ᱠᱚ ᱟᱹᱥᱩᱞᱚᱜ ᱠᱟᱱᱟ, ᱱᱩᱠᱩ ᱜᱤᱫᱟᱹᱨ ᱦᱚᱸ ᱟᱠᱚᱣᱟᱜ ᱠᱟᱞᱮᱠᱥᱚᱱ ᱟᱨ ᱛᱤᱱᱟᱹᱜ ᱜᱟᱱ ᱦᱚᱲᱟᱜ ᱰᱳᱱᱮᱥᱚᱱ ᱛᱮᱜᱮ ᱱᱩᱠᱩ 18ᱴᱤ ᱜᱤᱫᱟᱹᱨ ᱠᱚ ᱟᱹᱥᱩᱞᱮᱫ ᱠᱚᱣᱟ᱾ ᱚᱱᱟ ᱥᱟᱶ ᱥᱟᱶᱛᱮ ᱟᱨᱦᱚᱸ ᱡᱟᱦᱟᱸ ᱨᱮᱜᱮ ᱠᱷᱚᱵᱚᱨ ᱠᱚ ᱧᱟᱢᱮᱜᱼᱟ, ᱚᱸᱰᱮ ᱜᱮ ᱥᱮᱱ ᱠᱟᱛᱮᱫ ᱚᱱᱠᱟᱜᱮ ᱜᱚᱲᱚ ᱥᱚᱦᱚᱡᱳᱜᱽ ᱦᱚᱸᱠᱚ ᱮᱢ ᱦᱚᱴᱚ ᱟᱠᱚ ᱠᱟᱱ ᱜᱮᱭᱟ᱾ ᱵᱟᱹᱵᱩ ᱛᱟᱢ ᱧᱩᱛᱩᱢ? ᱱᱩᱭ ᱫᱚ ᱟᱯᱮᱭᱤᱡ ᱠᱩᱛᱩ᱾ ᱟᱢ ᱥᱮᱫ ᱜᱮ ᱪᱟᱞᱟᱜ ᱠᱟᱱ ᱫᱚᱭ᱾ ᱱᱚᱰᱮ ᱫᱚ ᱱᱟᱦᱟᱜ 20 ᱡᱚᱱ ᱢᱮᱱᱟᱜ ᱠᱚᱣᱟ᱾ ᱦᱳᱭ, 20 ᱡᱚᱱ ᱢᱮᱱᱟᱜ ᱠᱚᱣᱟ᱾ ᱚᱱᱠᱟᱜᱮ, ᱚᱠᱟ ᱠᱚᱨᱮᱱ ᱟᱵᱚ ᱟᱹᱫᱤᱵᱟᱹᱥᱤ ᱜᱤᱫᱟᱹᱨ ᱠᱚ? ᱦᱚᱸ, ᱟᱵᱚ ᱥᱟᱱᱛᱟᱲ, ᱞᱟᱲᱠᱟ, ᱢᱩᱰᱟᱹ, ᱢᱟᱦᱞᱮ, ᱩᱱᱠᱩ ᱜᱮ ᱦᱟᱸᱜ ᱢᱮᱱᱟᱜ ᱠᱚᱣᱟ᱾ ᱦᱳᱭ, ᱱᱚᱣᱟ ᱴᱷᱟᱹᱠᱩᱨᱢᱩᱰᱟ ᱥᱮᱫ, ᱚᱱᱛᱮ ᱴᱷᱟᱹᱠᱩᱨᱢᱩᱰᱟ, ᱟᱵᱚ ᱮᱨᱤᱭᱟ ᱢᱚᱭᱩᱨᱵᱷᱚᱸᱡᱽ ᱨᱮᱱ ᱦᱟᱸᱰᱮ ᱱᱟᱸᱰᱮ ᱡᱟᱦᱟᱸ ᱨᱮᱜᱮ ᱵᱟᱪᱷᱟᱣ ᱵᱟᱪᱷᱟᱣ ᱠᱟᱛᱮ ᱡᱟᱦᱟᱸ ᱠᱷᱚᱱ ᱦᱟᱸᱜ ᱠᱷᱚᱵᱚᱨ ᱦᱮᱡ ᱮᱱᱟ, ᱚᱸᱰᱮ ᱠᱷᱚᱱ ᱜᱮ ᱟᱹᱜᱩ ᱠᱟᱛᱮ ᱞᱮ ᱫᱚᱦᱚ ᱟᱠᱟᱫ ᱠᱚᱣᱟ᱾ ᱜᱤᱫᱟᱹᱨ ᱚᱠᱟ ᱞᱮᱠᱟ ᱟᱹᱥᱩᱞᱮᱫ ᱠᱚᱣᱟ ᱯᱮ, ᱚᱠᱟ ᱞᱮᱠᱟ ᱡᱚᱢ ᱧᱩ? ᱟᱪᱪᱷᱟ, ᱟᱹᱥᱩᱞ ᱫᱚ ᱱᱟᱦᱟᱜ ᱱᱚᱝᱠᱟ ᱞᱮ ᱟᱹᱥᱩᱞᱮᱫ ᱠᱚᱣᱟ᱾ ᱟᱞᱮ ᱫᱚ ᱱᱟᱦᱟᱜ ᱜᱚᱵᱷᱢᱮᱱᱴ ᱛᱚᱨᱚᱯ ᱠᱷᱚᱱ ᱫᱚ ᱵᱟᱭ ᱦᱮᱡ ᱟᱠᱟᱱᱟ, ᱪᱮ ᱚᱠᱚᱭ NGO ᱥᱚᱝᱥᱛᱷᱟ ᱦᱚᱸ ᱵᱟᱠᱚ ᱮᱢ ᱟᱠᱟᱫ ᱞᱮᱭᱟ᱾ ᱟᱞᱮ ᱟᱞᱮ ᱛᱮᱜᱮ, ᱡᱟᱦᱟᱸ ᱠᱤ ᱢᱟᱱᱮ ᱡᱟᱦᱟᱸ ᱛᱤᱱᱟᱹᱜ ᱟᱞᱮ ᱱᱟᱦᱟᱜ ᱞᱮ ᱜᱨᱩᱯ ᱟᱠᱟᱫᱼᱟ, ᱡᱟᱦᱟᱸ ᱱᱟᱦᱟᱜ ᱟᱵᱚ ᱴᱤᱢ ᱵᱚᱱ ᱢᱮᱱᱮᱫᱼᱟ, ᱢᱮᱱᱟᱜ ᱞᱮᱭᱟ, ᱡᱟᱦᱟᱸ ᱛᱤᱱᱟᱹᱜ 25 ᱡᱚᱱ, 30 ᱡᱚᱱ ᱢᱮᱱᱟᱜ ᱞᱮᱭᱟ, ᱩᱱᱠᱩ ᱩᱱᱠᱩ ᱵᱷᱤᱛᱨᱤ ᱠᱷᱚᱱ ᱜᱮ ᱩᱴᱷᱟᱹᱣ ᱠᱟᱛᱮᱱ, ᱡᱟᱦᱟᱸ ᱠᱤ ᱢᱟᱱᱮ ᱢᱟᱥᱠᱩ ᱞᱮ ᱩᱴᱷᱟᱹᱣᱮᱫᱼᱟ, ᱚᱱᱟ ᱜᱮ ᱱᱟᱦᱟᱜ ᱢᱟᱥᱠᱩ ᱡᱚᱢ ᱞᱮ ᱮᱢ ᱠᱚ ᱠᱟᱱᱟ᱾ ᱦᱳᱭ᱾ ᱟᱪᱪᱷᱟ, ᱚᱠᱟ ᱨᱮᱠᱚ ᱯᱟᱲᱦᱟᱜ ᱠᱟᱱᱟ? ᱯᱟᱲᱦᱟᱣ ᱫᱚ ᱱᱟᱦᱟᱜ ᱱᱚᱣᱟ ᱥᱩᱨ ᱨᱮ ᱡᱟᱦᱟᱸ ᱜᱚᱵᱷᱢᱮᱱᱴ ᱥᱠᱩᱞ ᱢᱮᱱᱟᱜᱼᱟ, ᱥᱮᱬᱟ ᱜᱤᱫᱽᱨᱟᱹ ᱫᱚ ᱥᱮᱬᱟ ᱞᱮᱠᱟ, ᱦᱩᱰᱤᱧ ᱜᱤᱫᱽᱨᱟᱹ ᱫᱚ ᱦᱩᱰᱤᱧ ᱞᱮᱠᱟ, ᱱᱚᱰᱮ ᱡᱟᱦᱟᱸ ᱥᱩᱨ ᱠᱚᱨᱮ ᱢᱮᱱᱟᱜᱼᱟ, ᱚᱱᱟ ᱜᱚᱵᱷᱢᱮᱱᱴ ᱥᱠᱩᱞ ᱜᱮᱞᱮ ᱵᱷᱮᱡᱟᱭᱮᱫ ᱠᱚᱣᱟ᱾ ᱥᱮᱛᱟᱜ ᱡᱚᱦᱚᱜ ᱢᱤᱫᱴᱟᱝ ᱴᱤᱪᱟᱨ ᱢᱮᱱᱟᱭᱟ, ᱥᱮᱛᱟᱜ ᱮ ᱯᱟᱲᱦᱟᱣᱮᱫ ᱠᱚᱣᱟ, 10ᱴᱟ ᱨᱮ ᱥᱠᱩᱞ ᱠᱚ ᱪᱟᱞᱟᱜ ᱠᱟᱱᱟ, 4ᱴᱟ ᱨᱮ ᱦᱮᱡ ᱠᱟᱛᱮᱱ ᱡᱚᱢ ᱵᱟᱲᱟ ᱠᱟᱛᱮᱱ ᱫᱚ ᱱᱤᱡᱮ ᱜᱮᱠᱚ ᱯᱟᱲᱦᱟᱜ ᱠᱟᱱᱟ᱾ ᱟᱪᱪᱷᱟ, ᱱᱚᱜᱼᱚᱭ ᱡᱮ ᱟᱨᱦᱚᱸ ᱢᱟᱱᱮ ᱧᱮᱞ ᱵᱟᱲᱟᱜ ᱟᱵᱤᱱ ᱥᱳᱥᱟᱞ ᱢᱤᱰᱤᱭᱟ ᱠᱚᱨᱮ ᱫᱚ ᱵᱟᱦᱨᱮ ᱠᱚᱵᱤᱱ ᱪᱟᱞᱟᱜ ᱠᱟᱱᱟ, ᱜᱚᱲᱚ ᱠᱚᱯᱮ ᱮᱢᱟ ᱠᱚ ᱠᱟᱱᱟ, ᱯᱩᱨᱟᱹ ᱦᱚᱲ ᱯᱮ ᱪᱟᱞᱟᱜ ᱠᱟᱱᱟ, ᱜᱚᱲᱚ ᱯᱮ ᱮᱢᱟ ᱠᱚ ᱠᱟᱱᱟ, ᱡᱚᱢ ᱧᱩᱣᱟᱜ ᱠᱚ, ᱯᱩᱭᱥᱟᱹ ᱯᱚᱛᱚᱨ ᱠᱚ, ᱱᱚᱣᱟ ᱚᱠᱟ ᱞᱮᱠᱟ ᱯᱮ? ᱚᱱᱟ ᱦᱚᱸ ᱱᱤᱡᱮ ᱛᱮᱜᱮ, ᱚᱠᱚᱭ ᱦᱚᱸ ᱵᱟᱠᱚ ᱜᱚᱲᱚ ᱟᱠᱟᱫ ᱞᱮᱭᱟ, ᱱᱤᱡᱮ ᱛᱮᱜᱮ᱾ ᱟᱨ ᱢᱤᱢᱤᱫ ᱦᱚᱲ ᱟᱹᱰᱤ ᱟᱹᱰᱤ ᱥᱟᱨᱦᱟᱣ ᱤᱧ ᱮᱢᱟ ᱠᱚᱣᱟ, ᱡᱟᱦᱟᱸ ᱠᱤ ᱟᱞᱮᱭᱟᱜ ᱠᱟᱹᱢᱤ ᱧᱮᱞ ᱛᱮ ᱚᱠᱚᱭ 100, 200, 50 ᱴᱟᱠᱟ, 100 ᱴᱟᱠᱟ ᱚᱱᱠᱟ ᱦᱚᱸᱠᱚ ᱮᱢᱟ ᱞᱮ ᱠᱟᱱ ᱜᱮᱭᱟ᱾ ᱛᱚ ᱡᱚᱛᱚᱣᱟᱜ ᱟᱞᱮ ᱯᱟᱥᱴᱟ ᱥᱮᱫ ᱠᱷᱚᱱ ᱟᱨ ᱡᱟᱦᱟᱸ ᱛᱤᱱᱟᱹᱜ ᱦᱤᱡᱩᱜ ᱠᱟᱱᱟ, ᱚᱱᱟ ᱥᱮᱫ ᱠᱷᱚᱱ ᱡᱚᱴᱟᱣ ᱡᱟᱣᱨᱟ ᱠᱟᱛᱮᱱ ᱜᱚᱲᱚ ᱟᱠᱚ ᱠᱟᱱᱟᱞᱮ᱾ ᱛᱚ ᱱᱩᱠᱩ ᱜᱤᱫᱟᱹᱨ ᱫᱚ ᱛᱤᱱᱟᱹᱜ ᱫᱤᱱ ᱦᱩᱭᱱᱟ ᱢᱮᱱᱟᱜ ᱠᱚᱣᱟ ᱱᱚᱰᱮ? ᱚᱱᱟ ᱦᱩᱭᱮᱱ ᱜᱮᱭᱟ ᱠᱚ, 3-4 ᱵᱚᱨᱥᱚ ᱦᱩᱭᱮᱱᱟ᱾ ᱦᱚᱸ, 3-4 ᱵᱚᱨᱥᱚ ᱦᱩᱭᱮᱱᱟ᱾ ᱛᱚ ᱡᱟᱦᱟᱸ ᱛᱤᱱᱟᱹᱜ ᱜᱮ ᱱᱤᱛᱚᱝ ᱵᱷᱳᱨ ᱫᱚ ᱡᱟᱦᱟᱸ ᱟᱯᱮᱭᱟᱜ ᱠᱟᱞᱮᱠᱥᱚᱱ ᱟᱨ ᱛᱤᱱᱟᱹᱜ ᱦᱚᱲᱟᱜ ᱰᱳᱱᱮᱥᱚᱱ ᱛᱮᱜᱮ? ᱚᱱᱟ ᱛᱮᱜᱮ, ᱚᱱᱟ ᱛᱮᱜᱮ᱾ ᱟᱞᱮᱭᱟᱜ ᱱᱤᱡᱮᱨᱟᱜ ᱡᱟᱦᱟᱸ ᱟᱞᱮ ᱢᱟᱥᱩᱠᱩ ᱢᱤᱫᱴᱟᱝ ᱯᱷᱟᱱᱰ ᱞᱮ ᱵᱮᱱᱟᱣ ᱟᱠᱟᱫᱼᱟ, ᱡᱟᱦᱟᱸᱭ ᱠᱤ ᱢᱟᱱᱮ ᱡᱟᱦᱟᱸ ᱛᱤᱱᱟᱹᱜ ᱫᱟᱲᱮ ᱥᱚᱠᱠᱷᱚᱢ ᱚᱱᱩᱥᱟᱨᱮ, 50 ᱴᱟᱠᱟ ᱦᱚᱸ, 10 ᱴᱟᱠᱟ ᱦᱚᱸ, 100 ᱴᱟᱠᱟ ᱦᱚᱸ, ᱡᱟᱦᱟᱸᱭ ᱡᱟᱦᱟᱸ ᱛᱤᱱᱟᱹᱜ ᱠᱚ ᱮᱢ ᱠᱮᱜᱼᱟ, ᱚᱱᱟ ᱢᱤᱫᱴᱷᱮᱱ ᱢᱟᱱᱮ ᱮᱠᱟᱣᱩᱱᱴ ᱨᱮᱞᱮ ᱫᱚᱦᱚ ᱡᱟᱣᱨᱟᱭᱮᱜᱼᱟ᱾ ᱟᱨ ᱢᱚᱱᱮ ᱠᱚᱨᱚ ᱦᱚᱴᱟᱛ ᱚᱠᱟᱨᱮ ᱢᱤᱫᱴᱟᱝ ᱦᱮᱡ ᱮᱱᱟ, ᱵᱟᱝᱟ ᱱᱩᱭ ᱦᱚᱥᱯᱤᱴᱟᱞ ᱱᱚᱝᱠᱟ ᱱᱚᱝᱠᱟ ᱵᱞᱟᱰ ᱫᱚᱨᱠᱟᱨ, ᱵᱟᱠᱷᱟᱱ ᱡᱚᱢ ᱛᱟᱠᱚ ᱵᱟᱹᱱᱩᱜᱼᱟ, ᱚᱱᱟ ᱫᱚ ᱥᱟᱸᱜᱮ ᱥᱟᱝ 50 ᱴᱟᱠᱟ, 100 ᱴᱟᱠᱟ, 200 ᱴᱟᱠᱟ ᱩᱴᱷᱟᱹᱣ ᱠᱟᱛᱮ ᱱᱚᱣᱟ ᱫᱚ ᱥᱟᱸᱜᱮ ᱥᱟᱝ ᱞᱮ ᱮᱢᱟ ᱠᱚᱣᱟ᱾ ᱱᱚᱣᱟ ᱫᱚ ᱛᱟᱦᱞᱮ ᱯᱷᱟᱸᱰ ᱛᱟᱦᱮᱸᱭᱮᱱᱟ, ᱢᱚᱱᱮ ᱠᱚᱨᱚ ᱚᱠᱟᱨᱮ ᱚᱠᱚᱭᱟᱜ ᱦᱚᱴᱟᱛ ᱨᱮ ᱚᱲᱟᱜ ᱞᱚ ᱩᱛᱟᱹᱨᱮᱱ ᱜᱮᱭᱟ, ᱡᱚᱢ ᱵᱟᱠᱚ ᱧᱟᱢ ᱫᱟᱲᱮᱭᱟᱜᱼᱟ, ᱮᱱᱠᱷᱟᱱ ᱫᱚ ᱚᱱᱟ ᱯᱩᱭᱥᱟᱹ ᱠᱷᱚᱨᱪᱚ ᱠᱟᱛᱮ ᱥᱚᱸᱜᱮ ᱥᱟᱝ ᱩᱱᱤ ᱫᱚ ᱜᱨᱚᱥᱟᱨᱤ, ᱢᱟᱱᱮ 2-5 ᱫᱤᱱ ᱥᱚᱯᱛᱟᱦᱚ ᱵᱟᱠᱷᱨᱟ ᱫᱚ ᱮᱢᱟᱭ ᱠᱟᱱᱟᱞᱮ᱾ ᱚᱱᱠᱟ᱾ ᱟᱪᱪᱷᱟ, ᱱᱚᱣᱟ ᱚᱲᱟᱜ ᱫᱚ ᱚᱠᱚᱭᱟᱜ ᱠᱟᱱᱟ, ᱡᱟᱦᱟᱸ ᱚᱲᱟᱜ ᱨᱮ? ᱱᱚᱣᱟ ᱫᱚ ᱦᱟᱸᱜ ᱱᱩᱠᱤᱱ ᱜᱮᱠᱤᱱ ᱵᱮᱱᱟᱣ ᱟᱠᱟᱫᱼᱟ, ᱡᱟᱦᱟᱸᱭ ᱦᱟᱸᱜ ᱨᱤᱴᱟᱭᱟᱨᱰ ᱯᱩᱞᱤᱥ ᱠᱤᱱ ᱛᱟᱦᱮᱸ ᱠᱟᱱᱟ, ᱱᱩᱠᱤᱱ ᱠᱤᱱ ᱵᱮᱱᱟᱣ ᱟᱠᱟᱫᱼᱟ᱾ ᱮᱦᱚᱵ ᱫᱚ ᱦᱩᱰᱤᱧ ᱜᱮ ᱛᱟᱦᱮᱸ ᱠᱟᱱᱟ, ᱛᱟᱨᱯᱚᱨᱮ ᱱᱚᱝᱠᱟ ᱰᱚᱱᱮᱴ ᱱᱟᱦᱟᱜ ᱡᱟᱦᱟᱸᱭ ᱠᱟᱹᱡ ᱠᱟᱹᱡ ᱵᱟᱲᱟᱭ ᱠᱟᱛᱮ ᱡᱟᱦᱟᱸᱭ ᱠᱚ ᱰᱚᱱᱮᱴ ᱟᱠᱟᱫᱼᱟ, ᱚᱱᱟ ᱤᱭᱟᱹ ᱠᱟᱛᱮ ᱜᱮᱞᱮ ᱥᱮᱬᱟ ᱟᱠᱟᱫᱼᱟ᱾ ᱦᱳᱭ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱡᱚᱦᱟᱨ᱾ ᱱᱩᱠᱩ ᱥᱩᱠᱫᱩᱠ ᱨᱤᱱ ᱜᱟᱛᱮ ᱠᱚᱲᱟ ᱠᱩᱲᱤ ᱠᱚᱣᱟᱜ ᱠᱟᱹᱢᱤ ᱧᱮᱞ ᱠᱟᱛᱮ ᱡᱩᱫᱤ ᱟᱯᱮ ᱯᱮ ᱠᱩᱥᱤᱜ ᱠᱟᱱᱟ, ᱢᱮᱱᱠᱷᱟᱱ ᱫᱚ ᱰᱤᱥᱯᱞᱮ ᱨᱮ ᱧᱮᱞᱚᱜ ᱠᱟᱱ ᱱᱚᱢᱵᱚᱨ ᱨᱮ ᱠᱤᱪᱷᱩ ᱠᱤᱪᱷᱩ ᱰᱚᱱᱮᱥᱚᱱ ᱯᱮ ᱮᱢ ᱫᱟᱲᱮᱭᱟᱜᱼᱟ᱾ ᱟᱨ ᱵᱟᱝᱠᱷᱟᱱ ᱫᱚ ᱵᱷᱤᱰᱤᱭᱳ ᱱᱚᱝᱠᱟ ᱵᱚ ᱥᱮᱭᱟᱨ ᱢᱟ, ᱡᱟᱦᱟᱸ ᱞᱮᱠᱟ ᱠᱤᱪᱷᱩ ᱠᱤᱪᱷᱩ ᱮᱢ ᱫᱟᱲᱮᱭᱟᱜ ᱦᱚᱲ ᱴᱷᱮᱱ ᱥᱮᱴᱮᱨᱚᱜᱼᱟ᱾ ᱟᱨ ᱚᱠᱚᱭ ᱠᱚ ᱪᱮᱱᱮᱞ ᱡᱩᱫᱤ ᱵᱟᱝ ᱵᱚ ᱥᱟᱵᱥᱠᱨᱟᱭᱤᱵ ᱟᱠᱟᱜᱼᱟ, ᱮᱱᱠᱷᱟᱱ ᱵᱚ ᱥᱟᱵᱥᱠᱨᱟᱭᱤᱵ ᱠᱟᱜ ᱢᱟ᱾